ᱟᱞᱚᱵᱚᱱ ᱵᱚᱛᱚᱨᱚᱜᱼᱟ ᱱᱚᱣᱟ ᱨᱳᱜᱽ ᱠᱚᱨᱳᱱᱟ, ᱟᱞᱚᱵᱚᱱ ᱵᱚᱛᱚᱨᱚᱜᱼᱟ ᱱᱚᱣᱟ ᱨᱳᱜᱽ ᱠᱚᱨᱳᱱᱟ᱾ ᱟᱥ ᱫᱚᱦᱚᱭ ᱯᱮ, ᱱᱤᱡᱚ ᱵᱟᱵᱚᱱ ᱛᱟᱦᱮᱱᱟ᱾ ᱟᱥ ᱫᱚᱦᱚᱭ ᱯᱮ, ᱱᱤᱡᱚ ᱵᱟᱵᱚᱱ ᱛᱟᱦᱮᱱᱟ᱾ ᱡᱚᱛᱚ ᱠᱚ ᱡᱚᱦᱟᱨ᱾ ᱵᱚᱭᱦᱟ ᱟᱨ ᱢᱤᱥᱨᱟ ᱠᱚ, ᱵᱟᱰᱟᱭ ᱵᱚᱱ, ᱱᱚᱣᱟ ᱚᱠᱛᱮ ᱫᱚ ᱟᱵᱚ ᱢᱟᱱᱣᱟ ᱠᱚ ᱞᱟᱹᱜᱤᱫ ᱟᱹᱰᱤ ᱵᱚᱛᱚᱨᱟᱱᱟᱜ ᱚᱠᱛᱮ ᱠᱟᱱᱟ᱾ ᱮᱱᱛᱮ ᱠᱳᱨᱳᱱᱟ ᱵᱷᱟᱭᱨᱟᱥ ᱤᱭᱟᱹᱛᱮ ᱯᱩᱨᱟᱹ ᱫᱩᱱᱤᱭᱟᱹ ᱫᱚ ᱨᱩᱠᱟᱣ ᱠᱟᱱᱟ᱾ ᱡᱚᱛᱚ ᱦᱚᱲ ᱠᱚ ᱟᱹᱰᱤ ᱵᱚᱛᱚᱨ ᱨᱮᱵᱚᱱ ᱛᱟᱦᱮᱱ ᱠᱟᱱᱟ ᱡᱮ ᱦᱤᱡᱩᱜ ᱠᱟᱱ ᱫᱤᱱ ᱨᱮᱫᱚ ᱪᱮᱫ ᱦᱩᱭᱩᱜᱼᱟ ᱵᱟᱝ ᱦᱩᱭᱩᱜᱼᱟ᱾ ᱢᱮᱱᱠᱷᱟᱱ ᱵᱚᱭᱦᱟ ᱟᱨ ᱢᱤᱥᱨᱟ ᱠᱚ, ᱟᱵᱚ ᱡᱚᱛᱚ ᱠᱚ ᱵᱤᱥᱣᱟᱹᱥ ᱫᱚᱦᱚᱭ ᱦᱩᱭᱩᱜ ᱛᱟᱵᱚᱱᱟ ᱡᱮ ᱦᱤᱡᱩᱜ ᱠᱟᱱ ᱫᱤᱱ ᱨᱮ ᱱᱚᱣᱟ ᱠᱳᱨᱳᱱᱟ ᱵᱷᱟᱭᱨᱟᱥ ᱨᱮᱱᱟᱜ ᱨᱟᱱ ᱫᱚᱵᱚᱱ ᱧᱟᱢᱟ ᱟᱨ ᱚᱱᱟ ᱫᱚᱵᱚᱱ ᱦᱟᱨᱟᱣᱟ᱾ ᱦᱤᱡᱩᱜ ᱠᱟᱱ ᱫᱤᱱ ᱨᱮ ᱢᱤᱫᱴᱮᱱ ᱱᱟᱣᱟ ᱢᱟᱨᱥᱟᱞ ᱵᱚᱱ ᱧᱮᱞᱟ᱾ ᱠᱳᱨᱳᱱᱟ ᱢᱩᱥᱠᱤᱞ ᱚᱠᱛᱮ ᱨᱮᱫᱚ ᱟᱵᱚ ᱟᱵᱚᱨᱮᱱ ᱠᱚ ᱠᱷᱚᱱ ᱟᱹᱰᱤ ᱥᱟᱺᱜᱤᱧ ᱨᱮ ᱢᱮᱱᱟᱜ ᱵᱚᱱᱟ᱾ ᱱᱚᱣᱟ ᱢᱩᱥᱠᱤᱞ ᱛᱟᱞᱟᱨᱮ ᱟᱭᱢᱟ ᱠᱚᱴᱷᱮᱱ ᱜᱚᱲᱚ ᱫᱚ ᱵᱟᱝ ᱥᱮᱴᱮᱨ ᱫᱟᱲᱮᱭᱟᱜ ᱠᱟᱱᱟ᱾ ᱮᱱ ᱨᱮᱦᱚᱸ ᱟᱵᱚ ᱡᱚᱛᱚ ᱠᱚ ᱱᱚᱣᱟ ᱢᱩᱥᱠᱤᱞ ᱚᱠᱛᱮ ᱨᱮ ᱟᱵᱚᱣᱟᱜ ᱢᱚᱱᱮ ᱵᱚᱱ ᱠᱮᱴᱮᱡ ᱫᱚᱦᱚᱭ ᱢᱟ ᱟᱨ ᱱᱚᱣᱟ ᱢᱩᱥᱠᱤᱞ ᱚᱠᱛᱮ ᱫᱚ ᱥᱟᱶ ᱛᱮᱵᱚᱱ ᱛᱟᱲᱟᱢ ᱯᱟᱨᱚᱢ ᱢᱟ᱾ ᱱᱚᱣᱟ ᱢᱩᱥᱠᱤᱞᱟᱜ ᱚᱠᱛᱮ ᱨᱮ ᱟᱭᱢᱟ ᱦᱚᱲ ᱟᱯᱟᱱ ᱟᱹᱯᱤᱱ ᱴᱷᱟᱹᱭ ᱠᱷᱚᱱ ᱟᱹᱰᱤ ᱥᱟᱺᱜᱤᱧ ᱨᱮ ᱢᱮᱱᱟᱜ ᱵᱚᱱᱟ ᱟᱨ ᱟᱭᱢᱟ ᱞᱮᱠᱟᱱᱟᱜ ᱡᱤᱱᱤᱥ ᱠᱚ ᱵᱟᱵᱚᱱ ᱧᱟᱢ ᱫᱟᱲᱮᱭᱟᱜ ᱠᱟᱱᱟ, ᱡᱮᱞᱮᱠᱟ ᱡᱚᱢᱟᱜ, ᱧᱩᱭᱟᱜ ᱟᱨ ᱨᱟᱱ ᱠᱚ᱾ ᱟᱫᱚ ᱵᱤᱥᱣᱟᱥ ᱨᱮᱵᱚᱱ ᱛᱟᱦᱮᱱ ᱢᱟ ᱟᱨ ᱟᱞᱚᱵᱚᱱ ᱟᱸᱥ ᱪᱷᱩᱴᱟᱹᱜ ᱢᱟ᱾ ᱱᱚᱣᱟ ᱢᱩᱥᱠᱤᱞᱟᱜ ᱚᱠᱛᱮ ᱨᱮ ᱟᱞᱚᱵᱚᱱ ᱦᱟᱫᱚᱥᱚᱜ ᱢᱟ ᱟᱨ ᱟᱞᱚᱵᱚᱱ ᱟᱸᱥ ᱪᱷᱩᱴᱟᱹᱜ ᱢᱟ᱾ ᱱᱚᱣᱟ ᱢᱩᱥᱠᱤᱞᱟᱜ ᱫᱚ ᱯᱟᱨᱚᱢ ᱪᱟᱞᱟᱜᱼᱟ ᱟᱨ ᱢᱤᱫᱴᱮᱡ ᱱᱟᱣᱟ ᱢᱟᱨᱥᱟᱞ ᱵᱚᱱ ᱧᱮᱞᱟ᱾ ᱵᱤᱥᱣᱟᱥ ᱵᱚᱱ ᱫᱚᱦᱚᱭᱟ, ᱛᱤᱦᱤᱧ ᱵᱟᱝᱠᱷᱟᱱ ᱜᱟᱯᱟ ᱱᱚᱣᱟ ᱠᱳᱨᱳᱱᱟ ᱵᱷᱟᱭᱨᱟᱥ ᱫᱚᱵᱚᱱ ᱦᱟᱨᱟᱣᱟ᱾ ᱵᱤᱥᱣᱟᱥ ᱵᱚᱱ ᱫᱚᱦᱚᱭᱟ, ᱠᱳᱨᱳᱱᱟ ᱵᱚᱱ ᱦᱟᱨᱟᱣᱟ, ᱱᱚᱣᱟ ᱫᱷᱟᱹᱨᱛᱤ ᱢᱚᱡᱚᱜᱼᱟ ᱢᱤᱫ ᱫᱤᱱ᱾ ᱤᱧᱟᱜ ᱢᱚᱱᱮ ᱚᱱᱛᱚᱨ ᱠᱷᱚᱱ ᱯᱟᱹᱛᱭᱟᱹᱣ ᱢᱮᱱᱟᱜᱼᱟ, ᱠᱳᱨᱳᱱᱟ ᱪᱟᱵᱟᱜ ᱢᱤᱫ ᱫᱤᱱ᱾